ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮ ᱡᱟᱹᱛᱤ ᱯᱨᱚᱢᱟᱱ ᱯᱚᱛᱨᱚ ᱵᱟᱱᱟᱣ ᱨᱮᱭᱟᱜ ᱱᱤᱭᱚᱢ ᱵᱚᱫᱞᱟᱭᱮᱱᱟ᱾ ᱱᱚᱣᱟ ᱠᱚ ᱠᱟᱜᱚᱡᱽ ᱮᱢᱚᱜ ᱦᱩᱭᱩᱜ ᱛᱟᱵᱚᱱᱟ, ᱟᱨ ᱵᱟᱝᱠᱷᱟᱱ ᱟᱵᱚᱣᱟᱜ ᱡᱟᱹᱛᱤ ᱯᱨᱚᱢᱟᱱ ᱯᱚᱛᱨᱚ ᱵᱟᱝ ᱵᱟᱱᱟᱜᱼᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱹᱛᱤ ᱯᱨᱚᱢᱟᱱ ᱯᱚᱛᱨᱚ ᱨᱮᱱᱟᱜ ᱡᱚᱨᱩᱨᱚᱛ ᱫᱚ ᱚᱠᱟᱨᱮ ᱯᱟᱲᱟᱜ ᱠᱟᱱᱟ᱾ ᱢᱤᱫᱴᱮᱡ ᱥᱴᱩᱰᱮᱱᱴ ᱥᱠᱚᱞᱟᱨᱥᱤᱯ ᱞᱟᱹᱜᱤᱫ, ᱮᱰᱢᱤᱥᱚᱱ ᱞᱟᱹᱜᱤᱫ ᱛᱮ, ᱪᱟᱦᱮ ᱡᱟᱦᱟᱸ ᱢᱟᱨᱟᱝ ᱠᱚᱞᱮᱡᱽ ᱨᱮ ᱩᱱᱤ ᱮᱰᱢᱤᱥᱚᱱ ᱞᱟᱹᱜᱤᱫ ᱛᱮ ᱡᱟᱹᱛᱤ ᱯᱨᱚᱢᱟᱱ ᱯᱚᱛᱨᱚ ᱨᱮᱱᱟᱜ ᱡᱚᱨᱩᱨᱚᱛ ᱯᱟᱲᱟᱣᱟᱭ ᱠᱟᱱᱟ᱾ ᱟᱜᱟᱨ ᱟᱢ ᱢᱤᱫᱴᱮᱡ ᱯᱟᱲᱦᱟᱭᱮᱢ ᱠᱚᱢᱯᱞᱤᱴ ᱪᱩᱠᱟᱹᱣ ᱠᱟᱜᱼᱟ, ᱡᱟᱦᱟᱸ ᱨᱮ ᱱᱚᱠᱨᱤᱢ ᱡᱚᱭᱮᱱ ᱫᱟ, ᱯᱷᱤᱨ ᱵᱷᱤ ᱟᱢᱟᱜ ᱡᱟᱹᱛᱤ ᱯᱨᱚᱢᱟᱱ ᱯᱚᱛᱨᱚ ᱞᱟᱜᱟᱣ ᱢᱟ᱾ ᱡᱟᱦᱟᱸᱴᱟᱜ ᱯᱷᱚᱨᱢ ᱮᱢ ᱯᱮᱨᱮᱡ ᱫᱟ, ᱡᱟᱹᱛᱤ ᱯᱨᱚᱢᱟᱱ ᱯᱚᱛᱨᱚ ᱨᱮᱱᱟᱜ ᱡᱚᱨᱩᱨᱚᱛ ᱯᱟᱲᱟᱣᱟᱢ ᱠᱟᱱᱟ᱾ ᱩᱥᱠᱮ ᱵᱟᱫ ᱥᱚᱨᱠᱟᱨᱤ ᱭᱳᱡᱽᱱᱟ ᱨᱮᱱᱟᱜ ᱞᱟᱵᱷ ᱩᱴᱷᱟᱹᱣ ᱥᱟᱱᱟᱭᱮᱫ ᱢᱮᱭᱟ, ᱛᱚ ᱚᱸᱰᱮ ᱦᱚᱸ ᱟᱢᱟᱜ ᱡᱟᱹᱛᱤ ᱯᱨᱚᱢᱟᱱ ᱯᱚᱛᱨᱚ ᱨᱮᱱᱟᱜ ᱡᱚᱨᱩᱨᱚᱛ ᱯᱟᱲᱟᱜ ᱛᱟᱢᱟ᱾ ᱱᱤᱛᱚᱜ ᱫᱚ ᱱᱚᱝᱠᱟ ᱢᱤᱫᱴᱮᱡ ᱠᱷᱚᱵᱚᱨ ᱦᱤᱡᱩᱜ ᱠᱟᱱᱟ, ᱨᱟᱥᱚᱱ ᱠᱟᱨᱰ ᱨᱮᱦᱚᱸ ᱡᱟᱹᱛᱤ ᱯᱨᱚᱢᱟᱱ ᱯᱚᱛᱨᱚ ᱨᱮᱱᱟᱜ ᱡᱚᱨᱩᱨᱚᱛ ᱯᱟᱲᱟᱜᱼᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱱᱚᱣᱟ ᱡᱟᱦᱟᱸ ᱡᱟᱹᱛᱤ ᱯᱨᱚᱢᱟᱱ ᱯᱚᱛᱨᱚ ᱵᱟᱱᱟᱣ ᱨᱮᱱᱟᱜ ᱪᱮᱫ ᱱᱟᱭᱟ ᱱᱤᱭᱚᱢ ᱦᱮᱡ ᱠᱟᱱᱟ ᱟᱨ ᱚᱱᱟ ᱪᱮᱫ ᱠᱚ ᱠᱟᱜᱚᱡᱽ ᱠᱟᱱᱟ ᱡᱟᱦᱟᱸ ᱟᱵᱚ ᱡᱟᱢᱟ ᱦᱩᱭᱩᱜ ᱛᱟᱵᱚᱱᱟ᱾ ᱛᱚ ᱫᱮᱞᱟ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱹᱛᱤ ᱯᱨᱚᱢᱟᱱ ᱯᱚᱛᱨᱚ ᱵᱟᱱᱟᱣ ᱞᱟᱹᱜᱤᱫ ᱛᱮᱫᱚ ᱡᱟᱦᱟᱸᱭ ᱧᱩᱛᱩᱢ ᱛᱮ ᱟᱜᱟᱨ ᱟᱵᱚ ᱡᱟᱹᱛᱤ ᱯᱨᱚᱢᱟᱱ ᱯᱚᱛᱨᱚ ᱵᱚᱱ ᱵᱟᱱᱟᱣ ᱫᱟ, ᱩᱱᱤᱭᱟᱜ ᱢᱤᱫᱴᱮᱡ ᱟᱫᱷᱟᱨ ᱠᱟᱨᱰ ᱡᱟᱹᱨᱩᱨᱤ ᱜᱮᱭᱟ᱾ ᱮᱠᱫᱚᱢ ᱱᱚᱣᱟ ᱫᱚ ᱡᱟᱹᱨᱩᱨᱤ ᱜᱮᱭᱟ, ᱩᱱᱤᱭᱟᱜ ᱟᱫᱷᱟᱨ ᱠᱟᱨᱰ᱾ ᱩᱥᱠᱮ ᱵᱟᱫ ᱩᱱᱤᱭᱟᱜ ᱯᱷᱳᱴᱳ, ᱯᱟᱥᱯᱳᱨᱴ ᱥᱟᱭᱤᱡᱽ ᱯᱷᱳᱴᱳ, ᱚᱱᱟ ᱫᱚ ᱨᱚᱝᱜᱤᱱ ᱯᱷᱳᱴᱳ, ᱠᱳᱭ ᱵᱞᱮᱠ ᱮᱱᱰ ᱦᱳᱣᱟᱭᱤᱴ ᱯᱷᱳᱴᱳ ᱫᱚ ᱵᱟᱝ, ᱨᱚᱝᱜᱤᱱ ᱯᱷᱳᱴᱳ ᱨᱮᱱᱟᱜ ᱡᱚᱨᱩᱨᱚᱛ ᱯᱟᱲᱟᱜ ᱠᱟᱱᱟ᱾ ᱩᱥᱠᱮ ᱵᱟᱫ ᱡᱟᱦᱟᱸᱭ ᱟᱯᱞᱤᱠᱮᱱᱴ ᱮ ᱛᱟᱦᱮᱱᱟ, ᱩᱱᱤᱭᱟᱜ ᱯᱷᱮᱢᱤᱞᱤ ᱣᱟᱞᱟ ᱭᱟ ᱛᱚ ᱩᱱᱤᱭᱟᱜ ᱢᱤᱫᱴᱮᱡ ᱮᱠᱴᱤᱵᱷ ᱢᱳᱵᱟᱭᱤᱞ ᱱᱟᱢᱵᱟᱨ, ᱡᱟᱦᱟᱸ ᱢᱳᱵᱟᱭᱤᱞ ᱱᱟᱢᱵᱟᱨ ᱫᱚ ᱢᱚᱛᱞᱚᱵ ᱪᱟᱹᱞᱩ ᱛᱟᱦᱮᱱ ᱪᱟᱹᱦᱤ, ᱭᱟ ᱰᱮ ᱴᱩ ᱰᱮ ᱟᱵᱚ ᱵᱚᱱ ᱴᱨᱮᱠ ᱫᱟᱲᱮᱭᱟᱜ ᱠᱤ ᱤᱧᱟᱹᱜ ᱟᱯᱞᱤᱠᱮᱥᱚᱱ ᱚᱠᱟ ᱡᱟᱭᱜᱟ ᱨᱮ ᱱᱤᱛᱚᱜ ᱯᱨᱚᱥᱮᱥᱤᱝ ᱨᱮ ᱢᱮᱱᱟᱜᱼᱟ᱾ ᱩᱥᱠᱮ ᱵᱟᱫ ᱦᱩᱭᱩᱜ ᱠᱟᱱᱟ ᱯᱚᱨᱤᱵᱟᱨᱟᱜ ᱡᱟᱹᱛᱤ ᱯᱨᱚᱢᱟᱱ ᱯᱚᱛᱨᱚ᱾ ᱯᱚᱨᱤᱵᱟᱨ ᱡᱟᱦᱟᱸ ᱟᱵᱚ ᱚᱲᱟᱜ ᱣᱟᱞᱟ ᱦᱚᱲ ᱢᱮᱱᱟᱜ ᱠᱚᱣᱟ, ᱡᱟᱦᱟᱸ ᱫᱚ ᱜᱚᱜᱚ, ᱵᱟᱵᱟ, ᱪᱟᱦᱮ ᱟᱵᱚᱨᱮᱱ ᱦᱟᱲᱟᱢᱵᱟ, ᱪᱟᱦᱮ ᱟᱵᱚᱨᱮᱱ ᱵᱩᱲᱦᱤ ᱠᱚᱠᱚ ᱦᱩᱭᱩᱜ ᱠᱟᱱᱟ, ᱩᱱᱠᱩᱣᱟᱜ ᱡᱟᱹᱛᱤ ᱯᱨᱚᱢᱟᱱ ᱯᱚᱛᱨᱚ ᱪᱟᱹᱦᱤ᱾ ᱛᱚ ᱟᱭᱢᱟ ᱜᱟᱱ ᱦᱚᱲ ᱦᱟᱸᱜ ᱠᱚ ᱢᱮᱱᱟ ᱠᱤ ᱩᱱᱠᱩᱣᱟᱜ ᱢᱟ ᱡᱟᱹᱛᱤ ᱯᱨᱚᱢᱟᱱ ᱯᱚᱛᱨᱚ ᱜᱮ ᱵᱟᱝ ᱵᱟᱱᱟᱣ ᱠᱟᱱᱟ᱾ ᱞᱮᱠᱤᱱ ᱱᱚᱝᱠᱟ ᱠᱮᱥ ᱨᱮᱫᱚ ᱡᱟᱦᱟᱸᱭᱟᱜ ᱡᱟᱹᱛᱤ ᱯᱨᱚᱢᱟᱱ ᱯᱚᱛᱨᱚ ᱵᱟᱝ ᱵᱟᱱᱟᱣ ᱠᱟᱱᱟ, ᱛᱚ ᱩᱱᱠᱩᱣᱟᱜ ᱡᱟᱦᱟᱸ ᱞᱮᱱᱰ ᱨᱮᱠᱚᱨᱰ ᱢᱮᱱᱟᱜᱼᱟ, ᱡᱟᱹᱢᱤᱱ ᱨᱮᱱᱟᱜ ᱡᱟᱦᱟᱸ ᱨᱚᱥᱤᱫ ᱢᱮᱱᱟᱜᱼᱟ, ᱡᱟᱹᱢᱤᱱ ᱨᱮᱱᱟᱜ ᱡᱟᱦᱟᱸ ᱠᱷᱟᱹᱛᱤᱭᱟᱱ ᱢᱮᱱᱟᱜᱼᱟ, ᱚᱱᱟ ᱩᱫᱩᱜ ᱠᱟᱛᱮ ᱟᱵᱚ ᱱᱚᱣᱟ ᱵᱚᱱ ᱥᱟᱵᱤᱛ ᱫᱟᱲᱮᱭᱟᱜᱼᱟ ᱠᱤ ᱡᱟᱦᱟᱸ ᱤᱧ ᱨᱮᱱ ᱡᱟᱦᱟᱸ ᱢᱚᱛᱞᱚᱵ ᱞᱟᱦᱟ ᱯᱤᱲᱦᱤ ᱢᱮᱱᱟᱜ ᱠᱚᱣᱟ, ᱡᱟᱦᱟᱸ ᱜᱚᱜᱚ ᱛᱟᱠᱚ ᱥᱮ ᱵᱟᱵᱟ ᱛᱟᱠᱚ ᱢᱮᱱᱟᱜ ᱠᱚᱣᱟ, ᱩᱱᱠᱩᱣᱟᱜ ᱡᱟᱹᱛᱤ ᱱᱚᱣᱟ ᱠᱟᱱᱟ᱾ ᱛᱚ ᱱᱚᱝᱠᱟ ᱛᱮ ᱟᱵᱚ ᱵᱚᱱ ᱯᱨᱩᱯᱷ ᱫᱟᱲᱮᱭᱟᱜᱼᱟ᱾ ᱩᱥᱠᱮ ᱵᱟᱫ ᱢᱤᱫᱴᱮᱡ ᱨᱮᱥᱤᱰᱮᱱᱴᱟᱞ ᱥᱟᱨᱴᱤᱯᱷᱤᱠᱮᱴ ᱨᱮᱱᱟᱜ ᱡᱚᱨᱩᱨᱚᱛ ᱯᱟᱲᱟᱣ ᱵᱚᱱᱟ᱾ ᱨᱮᱥᱤᱰᱮᱱᱴᱟᱞ ᱥᱟᱨᱴᱤᱯᱷᱤᱠᱮᱴ ᱢᱚᱛᱞᱚᱵ ᱫᱚ ᱚᱱᱠᱟᱱᱟᱜ ᱥᱟᱨᱴᱤᱯᱷᱤᱠᱮᱴ ᱡᱟᱦᱟᱸ ᱫᱚ ᱟᱵᱚ ᱥᱛᱷᱟᱱᱤᱭᱚ ᱯᱨᱚᱢᱟᱱ ᱯᱚᱛᱨᱚ ᱢᱮᱱᱛᱮ ᱵᱚᱱ ᱵᱟᱲᱟᱭᱟ, ᱟᱣᱟᱥᱤᱭᱚ ᱯᱨᱚᱢᱟᱱ ᱯᱚᱛᱨᱚ ᱢᱮᱱᱛᱮ ᱵᱚᱱ ᱵᱟᱲᱟᱭᱟ᱾ ᱛᱚ ᱥᱛᱷᱟᱱᱤᱭᱚ ᱯᱨᱚᱢᱟᱱ ᱯᱚᱛᱨᱚ ᱟᱵᱚ ᱱᱚᱣᱟᱭ ᱥᱟᱵᱤᱛ ᱠᱟᱛᱮ ᱩᱫᱩᱜ ᱟᱵᱚᱱᱟᱭ ᱠᱤ ᱵᱟᱝ, ᱟᱵᱚ ᱫᱚ ᱡᱷᱟᱲᱠᱷᱚᱸᱰ ᱨᱮᱱ ᱱᱤᱣᱟᱥᱤ ᱠᱟᱱᱟ ᱵᱚᱱ, ᱟᱨ ᱡᱷᱟᱲᱠᱷᱚᱸᱰ ᱨᱮᱱ ᱱᱤᱣᱟᱥᱤ ᱦᱩᱭ ᱠᱟᱛᱮ ᱜᱮ ᱟᱵᱚ ᱱᱚᱣᱟ ᱡᱟᱹᱛᱤ ᱯᱨᱚᱢᱟᱱ ᱯᱚᱛᱨᱚ ᱨᱮᱱᱟᱜ ᱵᱚᱱ ᱟᱯᱞᱟᱭ ᱮᱫᱟ᱾ ᱪᱮᱫᱟᱜ ᱥᱮ ᱡᱟᱹᱛᱤ ᱯᱨᱚᱢᱟᱱ ᱯᱚᱛᱨᱚ ᱫᱚ ᱟᱵᱚ ᱡᱟᱦᱟᱸᱴᱟᱜ ᱨᱟᱡᱽ ᱨᱮᱵᱚᱱ ᱛᱟᱦᱮᱱ ᱠᱟᱱᱟ, ᱚᱱᱟ ᱨᱟᱡᱽ ᱠᱷᱚᱱ ᱜᱮ ᱵᱟᱱᱟᱜᱼᱟ᱾ ᱟᱜᱟᱨ ᱮᱴᱟᱜ ᱨᱟᱡᱽ ᱠᱷᱚᱱ ᱟᱵᱚ ᱵᱟᱱᱟᱣ ᱨᱮᱱᱟᱜ ᱵᱚᱱ ᱠᱳᱥᱤᱥ ᱮᱫᱟ, ᱛᱚ ᱵᱤᱞᱠᱩᱞ ᱜᱮ ᱵᱟᱝ ᱵᱟᱱᱟᱜᱼᱟ᱾ ᱛᱚ ᱚᱱᱟᱛᱮ ᱫᱷᱮᱭᱟᱱ ᱛᱟᱦᱮᱱ ᱪᱟᱹᱦᱤᱭᱮ ᱠᱤ ᱩᱱᱠᱩᱣᱟᱜ ᱡᱟᱦᱟᱸ ᱞᱮᱱᱰ ᱨᱮᱠᱚᱨᱰ ᱥᱮ ᱥᱛᱷᱟᱱᱤᱭᱚ ᱯᱨᱚᱢᱟᱱ ᱯᱚᱛᱨᱚ ᱵᱚᱦᱚᱛ ᱡᱟᱫᱟ ᱡᱟᱹᱨᱩᱨᱤ ᱜᱮ ᱛᱟᱵᱚᱱᱟ, ᱡᱟᱦᱟᱸᱭ ᱦᱚᱲᱟᱜ ᱵᱟᱱᱟᱣ ᱮᱫᱟ ᱩᱱᱤᱭᱟᱜ᱾ ᱩᱥᱠᱮ ᱵᱟᱫ ᱦᱩᱭᱩᱜ ᱠᱟᱱᱟ ᱜᱟᱛᱮ ᱠᱚ, ᱡᱟᱦᱟᱸᱭ ᱜᱮ ᱟᱜᱟᱨ ᱱᱚᱣᱟ ᱵᱚᱱ ᱟᱯᱞᱟᱭ ᱮᱫᱟ, ᱱᱚᱣᱟ ᱡᱟᱦᱟᱸ ᱡᱟᱹᱛᱤ ᱯᱨᱚᱢᱟᱱ ᱯᱚᱛᱨᱚ ᱵᱚᱱ ᱟᱯᱞᱟᱭ ᱮᱫᱟ, ᱚᱱᱟᱨᱮ ᱟᱯᱱᱟᱨᱟᱜ ᱡᱟᱹᱛᱤ ᱯᱨᱚᱢᱟᱱ ᱯᱚᱛᱨᱚ ᱦᱚᱸ ᱟᱵᱚ ᱵᱚᱱ ᱡᱟᱢᱟ ᱫᱟᱲᱮᱭᱟᱜᱼᱟ, ᱟᱜᱟᱨ ᱞᱟᱦᱟᱨᱮ ᱟᱵᱚᱣᱟᱜ ᱵᱟᱱᱟᱣ ᱠᱟᱱᱟ ᱢᱮᱱᱠᱷᱟᱱ᱾ ᱟᱜᱟᱨ ᱵᱟᱝ ᱵᱟᱱᱟᱣ ᱠᱟᱱᱟ, ᱛᱚ ᱱᱟᱭᱟ ᱯᱷᱨᱮᱥ ᱵᱚᱱ ᱵᱟᱱᱟᱣᱟ, ᱟᱨ ᱚᱱᱟ ᱞᱟᱹᱜᱤᱫ ᱫᱚ ᱱᱚᱣᱟ ᱠᱚ ᱰᱚᱠᱩᱢᱮᱱᱴ ᱞᱟᱜᱟᱜ ᱠᱟᱱᱟ᱾ ᱛᱚ ᱥᱟᱱᱟᱢ ᱠᱷᱚᱱ ᱞᱟᱦᱟᱨᱮ ᱢᱤᱢᱤᱫ ᱜᱚᱴᱮᱡ ᱠᱟᱛᱮ ᱵᱚᱱ ᱵᱟᱲᱟᱭ ᱞᱟᱦᱟᱭᱟ᱾ ᱟᱫᱷᱟᱨ ᱠᱟᱨᱰ ᱦᱩᱭᱱᱟ, ᱯᱟᱥᱯᱳᱨᱴ ᱥᱟᱭᱤᱡ ᱯᱷᱳᱴᱳ ᱦᱩᱭᱱᱟ, ᱩᱥᱠᱮ ᱵᱟᱫ ᱟᱯᱱᱟᱨᱟᱜ ᱡᱟᱦᱟᱸ ᱥᱛᱷᱟᱱᱤᱭᱚ ᱯᱨᱚᱢᱟᱱ ᱯᱚᱛᱨᱚ ᱦᱩᱭᱱᱟ, ᱩᱥᱠᱮ ᱵᱟᱫ ᱡᱟᱦᱟᱸ ᱦᱩᱭᱱᱟ ᱜᱟᱛᱮ ᱠᱚ, ᱡᱟᱦᱟᱸ ᱚᱲᱟᱜ ᱨᱮᱱᱟᱜ ᱡᱟᱦᱟᱸ ᱨᱚᱥᱤᱫ ᱛᱟᱦᱮᱱ ᱠᱟᱱᱟ ᱡᱟᱢᱤᱱ ᱨᱮᱱᱟᱜ, ᱚᱱᱟ ᱡᱚᱨᱩᱨᱚᱛ ᱯᱟᱲᱟᱜ ᱠᱟᱱᱟ᱾ ᱟᱨ ᱢᱤᱫᱴᱮᱡ ᱥᱮᱞᱯᱷ ᱰᱤᱠᱞᱟᱨᱮᱥᱚᱱ ᱯᱷᱚᱨᱢ ᱯᱮᱨᱮᱡ ᱦᱩᱭᱩᱜ ᱠᱟᱱᱟ, ᱡᱟᱦᱟᱸ ᱨᱮ ᱟᱢ ᱱᱚᱣᱟᱢ ᱥᱟᱵᱤᱛᱟ ᱠᱤ ᱱᱚᱣᱟ ᱡᱟᱱᱠᱟᱨᱤ ᱡᱟᱦᱟᱸᱧ ᱮᱢ ᱠᱟᱱᱟ ᱡᱚᱛᱚ ᱡᱟᱱᱠᱟᱨᱤ ᱥᱟᱹᱦᱤ ᱜᱮᱭᱟ᱾ ᱟᱜᱟᱨ ᱱᱚᱣᱟ ᱡᱟᱱᱠᱟᱨᱤ ᱡᱟᱦᱟᱸ ᱞᱮᱠᱟ ᱜᱟᱞᱟᱛ ᱧᱟᱢᱮᱱᱟ, ᱢᱮᱱᱠᱷᱟᱱ ᱚᱱᱟ ᱞᱟᱹᱜᱤᱫ ᱛᱮ ᱤᱧ ᱢᱚᱛᱞᱚᱵ ᱤᱧ ᱯᱟᱨ ᱨᱮ ᱠᱟᱹᱱᱩᱱᱤ ᱠᱟᱨᱣᱟᱭ ᱦᱩᱭᱩᱜ ᱢᱟ, ᱱᱚᱝᱠᱟᱱᱟᱜ ᱡᱟᱱᱠᱟᱨᱤ ᱟᱵᱚ ᱵᱚᱱ ᱮᱢ ᱫᱟᱲᱮᱭᱟᱜᱼᱟ᱾ ᱛᱚ ᱱᱚᱣᱟ ᱯᱨᱚᱥᱮᱥ ᱠᱟᱱᱟ ᱡᱟᱹᱛᱤ ᱯᱨᱚᱢᱟᱱ ᱯᱚᱛᱨᱚ ᱵᱟᱱᱟᱣ ᱨᱮᱱᱟᱜ ᱱᱟᱭᱟ ᱛᱟᱹᱨᱤᱠᱟ ᱦᱮᱡ ᱪᱩᱠᱟᱹᱣ ᱠᱟᱱᱟ᱾ ᱟᱨ ᱡᱷᱟᱲᱠᱷᱚᱸᱰ ᱥᱚᱨᱠᱟᱨ ᱦᱟᱨ ᱮᱠ ᱡᱟᱭᱜᱟ ᱨᱮ, ᱦᱟᱨ ᱮᱠ ᱵᱞᱚᱠ ᱨᱮ ᱡᱟᱦᱟᱸ ᱟᱵᱚ ᱡᱷᱟᱲᱠᱷᱚᱸᱰ ᱢᱚᱛᱞᱚᱵ ᱵᱚᱱ ᱢᱮᱱ ᱫᱟᱲᱮᱭᱟᱜᱼᱟ ᱵᱞᱚᱠ ᱰᱤᱯᱟᱨᱴᱢᱮᱱᱴ ᱚᱯᱷᱤᱥᱟᱨ ᱡᱟᱦᱟᱸᱭ ᱢᱮᱱᱟᱜ ᱠᱚᱣᱟ, ᱵᱞᱚᱠ ᱰᱮᱵᱷᱞᱚᱯᱢᱮᱱᱴ ᱚᱯᱷᱤᱥᱟᱨ ᱡᱟᱦᱟᱸᱭ ᱢᱮᱱᱟᱜ ᱠᱚᱣᱟ, ᱩᱱᱠᱩ ᱱᱚᱣᱟ ᱢᱚᱛᱞᱚᱵ ᱟᱫᱮᱥ ᱮ ᱮᱢ ᱪᱩᱠᱟᱹᱣ ᱟᱠᱟᱫ ᱠᱚᱣᱟ, ᱡᱟᱦᱟᱸ ᱫᱚ ᱟᱵᱚᱣᱟᱜ ᱡᱟᱹᱛᱤ ᱯᱨᱚᱢᱟᱱ ᱯᱚᱛᱨᱚ ᱥᱮ ᱵᱚᱱ ᱢᱮᱱ ᱫᱟᱲᱮᱭᱟᱜᱼᱟ ᱥᱛᱷᱟᱱᱤᱭᱚ ᱯᱨᱚᱢᱟᱱ ᱯᱚᱛᱨᱚ ᱥᱮ ᱟᱵᱚᱣᱟᱜ ᱟᱭ ᱯᱨᱚᱢᱟᱱ ᱯᱚᱛᱨᱚ ᱠᱚ ᱱᱤᱨᱜᱚᱛ ᱫᱟ, ᱩᱱᱠᱩ ᱱᱚᱣᱟ ᱪᱤᱡᱮ ᱚᱨᱰᱟᱨ ᱮ ᱮᱢ ᱪᱩᱠᱟᱹᱣ ᱟᱠᱟᱫ ᱠᱚᱣᱟ᱾ ᱛᱚ ᱟᱯᱮ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ ᱟᱨ ᱟᱵᱚᱣᱟᱜ ᱡᱟᱹᱛᱤ ᱯᱨᱚᱢᱟᱱ ᱯᱚᱛᱨᱚ ᱪᱮᱫ ᱞᱮᱠᱟ ᱛᱮᱵᱚᱱ ᱵᱟᱱᱟᱣ ᱫᱟᱲᱮᱭᱟᱜᱼᱟ, ᱱᱚᱣᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ᱾ ᱪᱮᱫᱟᱜ ᱥᱮ ᱡᱟᱹᱛᱤ ᱯᱨᱚᱢᱟᱱ ᱯᱚᱛᱨᱚ ᱱᱤᱛᱚᱜ ᱦᱟᱨᱮᱠ ᱡᱟᱭᱜᱟ ᱨᱮ ᱡᱟᱹᱨᱩᱨᱟᱛ ᱢᱮᱱᱟᱜᱼᱟ, ᱦᱟᱨᱮᱠ ᱥᱮᱠᱴᱚᱨ ᱨᱮ ᱱᱤᱛᱚᱜ ᱡᱟᱹᱛᱤ ᱯᱨᱚᱢᱟᱱ ᱯᱚᱛᱨᱚ ᱨᱮᱱᱟᱜ ᱡᱟᱹᱨᱩᱨᱟᱛ ᱢᱮᱱᱟᱜᱼᱟ᱾ ᱟᱨ ᱱᱤᱛᱚᱜ ᱡᱟᱦᱟᱸ ᱛᱤᱱᱟᱹᱜ ᱜᱤᱫᱽᱨᱟᱹ ᱥᱠᱩᱞ ᱨᱮᱠᱚ ᱯᱟᱲᱦᱟᱜ ᱠᱟᱱᱟ, ᱠᱚᱞᱮᱡᱮᱥ ᱨᱮᱠᱚ ᱯᱟᱲᱦᱟᱜ ᱠᱟᱱᱟ, ᱩᱱᱠᱩ ᱞᱟᱹᱜᱤᱫ ᱛᱮ ᱥᱠᱚᱞᱟᱨᱥᱤᱯ ᱯᱷᱚᱨᱢ ᱯᱮᱨᱮᱡ ᱞᱟᱹᱜᱤᱫ ᱛᱮ ᱡᱟᱹᱛᱤ ᱯᱨᱚᱢᱟᱱ ᱯᱚᱛᱨᱚ ᱨᱮᱱᱟᱜ ᱵᱚᱦᱚᱛ ᱡᱟᱫᱟ ᱡᱟᱹᱨᱩᱨᱟᱛ ᱢᱮᱱᱟᱜᱼᱟ᱾ ᱱᱮᱛᱟᱨ ᱢᱟ ᱮᱰᱢᱤᱥᱚᱱ ᱴᱟᱭᱤᱢ ᱨᱮᱦᱚᱸ ᱡᱟᱹᱛᱤ ᱯᱨᱚᱢᱟᱱ ᱯᱚᱛᱨᱚ, ᱯᱷᱚᱨᱢ ᱯᱮᱨᱮᱡ ᱴᱟᱭᱤᱢ ᱨᱮᱦᱚᱸ ᱡᱟᱹᱛᱤ ᱯᱨᱚᱢᱟᱱ ᱯᱚᱛᱨᱚ ᱨᱮᱱᱟᱜ ᱡᱟᱹᱨᱩᱨᱟᱛ ᱯᱟᱲᱟᱜ ᱠᱟᱱᱟ᱾ ᱟᱨ ᱵᱟᱝᱠᱷᱟᱱ ᱡᱟᱦᱟᱸ ᱡᱟᱹᱛᱤ ᱢᱮᱱᱟᱜᱼᱟ, ᱚᱱᱟ ᱟᱢᱟᱜ ᱡᱮᱱᱟᱨᱮᱞ ᱨᱮ ᱰᱟᱞᱟᱣ ᱠᱟᱢ, ᱟᱨ ᱡᱮᱱᱟᱨᱮᱞ ᱨᱮ ᱰᱟᱞᱟᱣ ᱠᱟᱢ ᱠᱷᱟᱱ ᱦᱤᱡᱩᱜ ᱠᱟᱱ ᱴᱟᱭᱤᱢ ᱨᱮ ᱟᱹᱰᱤ ᱡᱟᱹᱥᱛᱤ ᱫᱤᱠᱠᱟᱛ ᱦᱩᱭ ᱫᱟᱲᱮᱭᱟᱜᱼᱟ᱾ ᱪᱮᱫᱟᱜ ᱥᱮ ᱱᱮᱛᱟᱨ ᱫᱚ ᱟᱵᱚᱣᱟᱜ ᱱᱚᱣᱟ ᱢᱟᱨᱠᱥᱤᱴ ᱨᱮᱦᱚᱸ ᱟᱵᱚᱣᱟᱜ ᱦᱳ ᱥᱟᱠᱛᱟ ᱦᱟᱭ ᱱᱚᱝᱠᱟ ᱯᱨᱚᱵᱚᱫᱷᱟᱱ ᱦᱩᱭᱩᱜᱼᱟ ᱠᱤ ᱚᱱᱟ ᱨᱮᱦᱚᱸ ᱟᱵᱚᱣᱟᱜ ᱠᱟᱥᱴ ᱠᱮᱴᱮᱜᱚᱨᱤ ᱩᱫᱩᱜᱟᱭ, ᱡᱟᱦᱟᱸ ᱫᱚ ᱢᱤᱫ ᱥᱚᱢᱚᱭ ᱨᱮ ᱩᱫᱩᱜᱮᱫ ᱛᱟᱦᱮᱱᱟ ᱨᱮᱜᱩᱞᱟᱨ ᱟᱨ ᱯᱨᱟᱭᱵᱷᱮᱴ, ᱟᱨ ᱚᱱᱟ ᱵᱟᱜᱟᱞ ᱨᱮᱜᱮ ᱦᱳ ᱥᱟᱠᱛᱟ ᱦᱟᱭ ᱠᱤ ᱟᱵᱚᱣᱟᱜ ᱠᱮᱴᱮᱜᱚᱨᱤ ᱦᱚᱸ ᱛᱟᱦᱮᱱᱟ, ᱟᱨ ᱡᱟᱦᱟᱸ ᱨᱮ SC ST ᱚᱞ ᱛᱟᱦᱮᱱᱟ᱾ ᱛᱚ ᱟᱜᱟᱨ ᱚᱸᱰᱮ ᱟᱯᱮᱭᱟᱜ ᱡᱮᱱᱟᱨᱮᱞ ᱚᱞ ᱮᱱᱟ, ᱢᱮᱱᱠᱷᱟᱱ ᱦᱤᱡᱩᱜ ᱠᱟᱱ ᱴᱟᱭᱤᱢ ᱨᱮ ᱟᱯᱮ ᱡᱟᱹᱛᱤ ᱯᱨᱚᱢᱟᱱ ᱯᱚᱛᱨᱚ ᱩᱫᱩᱜ ᱠᱟᱛᱮ ᱦᱚᱸ ᱱᱚᱣᱟ ᱪᱤᱡᱽ ᱵᱟᱯᱮ ᱯᱨᱩᱯᱷ ᱫᱟᱲᱮᱭᱟᱜᱼᱟ ᱠᱤ ᱤᱧ ST ᱠᱟᱹᱱᱟᱹᱧ ᱢᱮᱱᱛᱮ᱾ ᱟᱨ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱪᱮᱫᱟᱜ ᱥᱮ ᱟᱢᱟᱜ ᱢᱟᱨᱠᱥᱤᱴ ᱨᱮ ᱚᱞ ᱢᱮᱱᱟᱜᱼᱟ ᱡᱮᱱᱟᱨᱮᱞ, ᱟᱨ ᱟᱢ ᱫᱚ ᱱᱚᱰᱮ ᱡᱟᱹᱛᱤ ᱯᱨᱚᱢᱟᱱ ᱯᱚᱛᱨᱚᱢ ᱵᱮᱱᱟᱣ ᱮᱫᱟ ST ᱨᱮᱭᱟᱜ᱾ ᱚᱱᱟᱛᱮ ᱟᱹᱰᱤ ᱢᱟᱨᱟᱝ ᱢᱤᱫᱴᱮᱱ ᱵᱷᱮᱨᱤᱯᱷᱤᱠᱮᱥᱚᱱ ᱦᱩᱭ ᱫᱟᱲᱮᱭᱟᱜᱼᱟ᱾ ᱚᱱᱟ ᱵᱷᱮᱨᱤᱯᱷᱤᱠᱮᱥᱚᱱ ᱨᱮ ᱟᱢᱟᱜ ᱠᱳᱭ ᱵᱷᱤ ᱪᱤᱡᱽ ᱠᱟᱢ ᱰᱤᱞᱮ ᱦᱩᱭ ᱫᱟᱲᱮᱭᱟᱜᱼᱟ᱾ ᱛᱚ ᱚᱱᱟᱛᱮ ᱟᱯᱮ ᱡᱟᱹᱛᱤ ᱯᱨᱚᱢᱟᱱ ᱯᱚᱛᱨᱚ ᱦᱟᱨᱮᱠ ᱡᱟᱭᱜᱟ ᱨᱮ ᱡᱟᱦᱟᱸ ᱨᱮᱜᱮ ᱱᱚᱣᱟ ᱨᱮᱱᱟᱜ ᱨᱤᱠᱣᱟᱭᱟᱨᱢᱮᱱᱴ ᱢᱮᱱᱟᱜ, ᱰᱤᱢᱟᱱᱰ ᱢᱮᱱᱟᱜ, ᱠᱷᱚᱡᱚᱜ ᱠᱟᱱ ᱠᱚ, ᱚᱸᱰᱮ ᱜᱮ ᱵᱮᱱᱟᱣ ᱠᱟᱛᱮ ᱡᱚᱢᱟᱭ ᱛᱟᱵᱚᱱ ᱯᱮ, ᱛᱟᱠᱤ ᱤᱱ ᱯᱷᱤᱭᱩᱪᱟᱨ ᱨᱮ ᱟᱵᱚ ᱡᱟᱦᱟᱸ ᱞᱮᱠᱟᱱᱟᱜ ᱯᱨᱚᱵᱞᱮᱢ ᱵᱟᱝ ᱦᱤᱡᱩᱜ ᱛᱟᱵᱚᱱ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱡᱟᱹᱛᱤ ᱯᱨᱚᱢᱟᱱ ᱯᱚᱛᱨᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ, ᱪᱮᱫ ᱪᱮᱫ ᱠᱟᱜᱚᱡᱽ ᱞᱟᱜᱟᱣ ᱟᱵᱚᱱᱟ᱾ ᱱᱤᱛᱚᱜ ᱫᱚᱵᱚᱱ ᱵᱟᱰᱟᱭᱟ ᱱᱚᱣᱟ ᱵᱮᱱᱟᱣ ᱨᱮᱱᱟᱜ ᱯᱨᱚᱥᱮᱥ᱾ ᱥᱟᱱᱟᱢ ᱠᱷᱚᱱ ᱞᱟᱦᱟᱨᱮ ᱱᱤᱱᱟᱹᱜ ᱰᱚᱠᱩᱢᱮᱱᱴᱥ ᱟᱜᱟᱨ ᱟᱯᱱᱟᱨ ᱴᱷᱮᱱ ᱢᱮᱱᱟᱜᱼᱟ, ᱢᱮᱱᱠᱷᱟᱱ ᱥᱟᱱᱟᱢ ᱠᱷᱚᱱ ᱞᱟᱦᱟᱨᱮ ᱱᱚᱣᱟ ᱫᱚ ᱵᱟᱨᱭᱟ ᱢᱟᱫᱷᱭᱚᱢ ᱛᱮᱵᱚᱱ ᱵᱮᱱᱟᱣ ᱫᱟᱲᱮᱭᱟᱜᱼᱟ᱾ ᱢᱤᱫᱴᱮᱡ ᱫᱚ ᱦᱩᱭᱩᱜ ᱠᱟᱱᱟ ᱚᱯᱷᱞᱟᱭᱤᱱ, ᱢᱤᱫᱴᱮᱡ ᱫᱚ ᱦᱩᱭᱩᱜ ᱠᱟᱱᱟ ᱚᱱᱞᱟᱭᱤᱱ᱾ ᱟᱜᱟᱨ ᱟᱵᱚ ᱚᱱᱞᱟᱭᱤᱱ ᱵᱮᱱᱟᱣ ᱵᱚᱱ ᱢᱮᱱᱫᱟ, ᱵᱞᱚᱠ ᱨᱮᱱᱟᱜ ᱡᱷᱟᱱᱡᱷᱟᱴ ᱫᱚ ᱦᱟᱛᱟᱣ ᱜᱮ ᱦᱩᱭᱩᱜ ᱛᱟᱵᱚᱱᱟ᱾ ᱪᱮᱫᱟᱜ ᱥᱮ ᱚᱸᱰᱮ ᱪᱟᱞᱟᱣ ᱠᱟᱛᱮ ᱟᱵᱚᱨᱮᱱ ᱡᱟᱦᱟᱸ ᱛᱤᱱᱟᱹᱜ ᱯᱚᱧᱪᱟᱭᱮᱛ ᱥᱮᱵᱚᱠ ᱢᱮᱱᱟᱜ ᱠᱚᱣᱟ, ᱯᱚᱧᱪᱟᱭᱮᱛ ᱥᱚᱪᱤᱵᱽ ᱢᱮᱱᱟᱜ ᱠᱚᱣᱟ, ᱚᱫᱷᱤᱠᱟᱨᱤ ᱢᱮᱱᱟᱜ ᱠᱚᱣᱟ, ᱩᱱᱠᱩ ᱴᱷᱮᱱ ᱥᱟᱭᱤᱱ ᱡᱚᱨᱩᱨᱚᱛ ᱢᱮᱱᱟᱜᱼᱟ᱾ ᱛᱚ ᱩᱱᱠᱩ ᱴᱷᱮᱱ ᱥᱟᱭᱤᱱ ᱠᱟᱛᱮ ᱵᱟᱫ ᱟᱵᱚ ᱠᱳᱭ ᱵᱷᱤ CSC centre ᱨᱮ ᱟᱵᱚ ᱵᱚᱱ ᱚᱱᱞᱟᱭᱤᱱ ᱫᱟᱲᱮᱭᱟᱜᱼᱟ, ᱚᱱᱞᱟᱭᱤᱱ ᱟᱯᱨᱩᱵᱷᱚᱜᱼᱟ, ᱵᱷᱮᱨᱤᱯᱷᱤᱠᱮᱥᱚᱱ ᱠᱮ ᱵᱟᱫ ᱟᱵᱚᱣᱟᱜ ᱢᱤᱫᱴᱮᱱ ᱡᱟᱹᱛᱤ ᱯᱨᱚᱢᱟᱱ ᱯᱚᱛᱨᱚ ᱵᱮᱱᱟᱣ ᱫᱟᱲᱮᱭᱟᱜᱼᱟ᱾ ᱩᱥᱠᱮ ᱵᱟᱫ ᱟᱜᱟᱨ ᱟᱯᱮ ᱠᱳᱭ CSC centre ᱨᱮᱯᱮ ᱪᱟᱞᱟᱜ ᱠᱟᱱᱟ, ᱱᱮᱛᱟᱨ ᱫᱚ ᱠᱳᱭ ᱡᱟᱭᱜᱟ ᱨᱮ ᱚᱱᱠᱟᱱᱟᱜ ᱥᱩᱵᱤᱫᱷᱟ ᱢᱮᱱᱟᱜᱼᱟ, ᱡᱟᱦᱟᱸ ᱫᱚ ᱥᱤᱨᱯ ᱟᱢᱟᱜ ᱰᱚᱠᱩᱢᱮᱱᱴᱥ ᱡᱚᱢᱟ ᱠᱟᱛᱮ ᱮᱢᱟᱭ ᱢᱮ ᱟᱨ ᱩᱱᱤ ᱠᱮ ᱯᱩᱨᱟᱹ ᱠᱮ ᱯᱩᱨᱟᱹ ᱠᱟᱢ ᱠᱚᱢᱯᱞᱤᱴ ᱠᱟᱛᱮ ᱮᱢ ᱫᱟᱲᱮᱭᱟᱢᱟᱭ᱾ ᱱᱚᱝᱠᱟ ᱪᱤᱡᱽ ᱧᱮᱞᱚᱜ ᱠᱟᱱᱟ, ᱟᱯᱮ ᱥᱮᱫ ᱱᱚᱝᱠᱟ ᱦᱩᱭᱩᱜ ᱠᱟᱱᱟ ᱥᱮ ᱵᱟᱝ? ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱨᱮᱱᱟᱜ ᱡᱟᱹᱨᱩᱲ ᱯᱮ ᱞᱟᱹᱭ ᱛᱟᱵᱚᱱᱟ᱾ ᱞᱮᱠᱤᱱ ᱡᱟᱦᱟᱸ ᱡᱟᱭᱜᱟ ᱨᱮ ᱤᱧ ᱢᱮᱱᱟᱹᱧᱟ, ᱚᱱᱟ ᱡᱟᱭᱜᱟ ᱨᱮᱫᱚ ᱱᱚᱝᱠᱟ ᱦᱩᱭᱩᱜ ᱠᱟᱱ ᱜᱮᱭᱟ᱾ ᱟᱢ ᱥᱤᱨᱯ ᱚᱨ ᱥᱤᱨᱯ ᱟᱢᱟᱜ ᱰᱚᱠᱩᱢᱮᱱᱴᱥ ᱮᱢᱟᱭ ᱢᱮ, ᱟᱢᱟᱜ ᱡᱟᱹᱛᱤ ᱯᱨᱚᱢᱟᱱ ᱯᱚᱛᱨᱚ ᱵᱮᱱᱟᱣ ᱠᱟᱛᱮ ᱟᱢᱟᱜ ᱣᱟᱴᱥᱮᱯ ᱨᱮ ᱦᱮᱡ ᱫᱟᱲᱮᱭᱟᱜᱼᱟ, ᱚᱱᱞᱟᱭᱤᱱ ᱦᱚᱸ ᱟᱢᱮ ᱮᱢ ᱫᱟᱲᱮᱭᱟᱢᱟ ᱟᱨ ᱚᱯᱷᱞᱟᱭᱤᱱ ᱦᱚᱸ, ᱢᱚᱛᱞᱚᱵ ᱚᱯᱷᱞᱟᱭᱤᱱ ᱫᱚ ᱵᱟᱝ, ᱢᱚᱛᱞᱚᱵ ᱥᱮ ᱯᱨᱤᱱᱴ ᱠᱟᱛᱮ ᱟᱢ ᱩᱰᱩᱠ ᱠᱟᱛᱮ ᱮᱢ ᱫᱟᱲᱮᱭᱟᱢᱟᱭ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱡᱟᱹᱛᱤ ᱯᱨᱚᱢᱟᱱ ᱯᱚᱛᱨᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱥᱟᱱᱟᱢ ᱠᱷᱚᱱ ᱡᱟᱹᱨᱩᱨᱤ ᱪᱤᱡᱽ ᱫᱚ ᱠᱟᱱᱟ ᱪᱮᱫ ᱪᱮᱫ ᱠᱟᱜᱚᱡᱽ ᱞᱟᱜᱟᱜᱼᱟ, ᱱᱚᱣᱟ ᱪᱤᱡᱽ ᱫᱷᱮᱭᱟᱱ ᱫᱚᱦᱚᱭ ᱛᱟᱵᱚᱱ ᱯᱮ᱾ ᱵᱟᱠᱤ ᱡᱟᱹᱛᱤ ᱯᱨᱚᱢᱟᱱ ᱯᱚᱛᱨᱚ ᱟᱯᱮ ᱡᱟᱦᱟᱸᱭ ᱜᱮᱯᱮ ᱵᱮᱱᱟᱣ ᱦᱚᱪᱚ ᱠᱚ, ᱵᱮᱱᱟᱣ ᱫᱟᱲᱮᱭᱟᱜ ᱜᱮᱭᱟ ᱠᱚ, ᱞᱮᱠᱤᱱ ᱟᱯᱱᱟᱨᱟᱜ ᱠᱟᱜᱚᱡᱽ ᱥᱟᱹᱦᱤ ᱛᱟᱦᱮᱱ ᱠᱷᱟᱱ ᱛᱟᱵ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱚᱱᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱯᱱᱟᱨᱟᱜ ᱧᱩᱛᱩᱢ ᱡᱟᱹᱨᱩᱲ ᱯᱮ ᱠᱚᱢᱮᱱᱴ ᱨᱮᱯᱮ ᱞᱟᱹᱭ ᱛᱟᱵᱚᱱᱟ, ᱛᱟᱠᱤ ᱢᱤᱫᱴᱮᱡ ᱫᱤᱢᱟᱜᱽ ᱨᱮ ᱨᱤᱢᱮᱢᱵᱟᱨ ᱛᱟᱦᱮᱱ ᱛᱟᱵᱚᱱ ᱠᱤ ᱯᱟᱠᱩᱲ ᱡᱤᱞᱟ ᱠᱷᱚᱱ, ᱡᱷᱟᱲᱠᱷᱚᱸᱰ ᱨᱮᱱᱟᱜ ᱨᱟᱢᱜᱚᱲ ᱡᱤᱞᱟ ᱠᱷᱚᱱ, ᱨᱟᱸᱪᱤ ᱡᱤᱞᱟ ᱠᱷᱚᱱ, ᱦᱟᱡᱟᱨᱤᱵᱟᱜᱽ ᱡᱤᱞᱟ ᱠᱷᱚᱱ, ᱥᱮ ᱵᱚᱱ ᱢᱮᱱ ᱫᱟᱲᱮᱭᱟᱜᱼᱟ ᱥᱟᱱᱛᱟᱞ ᱯᱟᱨᱜᱟᱱᱟ ᱠᱷᱚᱱ ᱢᱤᱫᱴᱮᱡ ᱵᱚᱭᱦᱟᱭ ᱠᱚᱢᱮᱱᱴ ᱞᱮᱫᱟ, ᱡᱟᱦᱟᱸᱭᱟᱜ ᱧᱩᱛᱩᱢ ᱫᱚ ᱱᱚᱣᱟ ᱠᱟᱱᱟ᱾ ᱱᱚᱣᱟ ᱫᱤᱢᱟᱜᱽ ᱨᱮ ᱫᱤᱥᱟᱹ ᱛᱟᱦᱮᱱ᱾ ᱟᱵᱚᱣᱟᱜ ᱟᱯᱱᱟᱨᱟᱜ ᱪᱮᱱᱮᱞ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜᱼᱟ, ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱵᱚᱣᱟᱜ ᱪᱮᱱᱮᱞ ᱨᱮ ᱱᱚᱝᱠᱟ ᱜᱮ ᱟᱵᱚᱣᱟᱜ ᱥᱟᱱᱛᱟᱞ ᱥᱚᱢᱟᱡᱽ ᱠᱷᱚᱱ ᱨᱤᱞᱮᱴᱮᱰ ᱟᱭᱢᱟ ᱜᱟᱱ ᱤᱱᱯᱷᱚᱨᱢᱮᱴᱤᱵᱷ ᱵᱷᱤᱰᱤᱭᱳ, ᱟᱵᱚᱣᱟᱜ ᱡᱟᱱᱠᱟᱨᱤ ᱞᱟᱹᱜᱤᱫ ᱛᱮ ᱟᱭᱢᱟ ᱜᱟᱱ ᱢᱚᱡᱽ ᱢᱚᱡᱽ ᱵᱷᱤᱰᱤᱭᱳ ᱱᱚᱣᱟ ᱪᱮᱱᱮᱞ ᱨᱮ ᱦᱤᱡᱩᱜ ᱠᱟᱱᱟ᱾ ᱯᱟᱨ ᱰᱮ ᱟᱵᱚ ᱢᱤᱫᱴᱮᱱ ᱱᱟᱭᱟ ᱟᱯᱰᱮᱴ ᱵᱚᱱ ᱧᱟᱢ ᱫᱟᱲᱮᱭᱟᱜᱼᱟ᱾ ᱚᱱᱟᱛᱮ ᱟᱵᱚᱣᱟᱜ ᱪᱮᱱᱮᱞ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱮᱛᱟᱨᱟᱜ ᱰᱮᱴ ᱨᱮᱫᱚ ᱟᱢ ᱴᱷᱮᱱ ᱡᱟᱱᱠᱟᱨᱤ ᱢᱮᱱᱟᱜᱼᱟ ᱛᱚ ᱟᱢ ᱜᱮ ᱥᱟᱱᱟᱢ ᱠᱷᱚᱱ ᱯᱟᱣᱟᱨᱯᱷᱩᱞ ᱢᱮᱱᱟᱢᱟ, ᱟᱢ ᱴᱷᱮᱱ ᱡᱟᱱᱠᱟᱨᱤ ᱵᱟᱹᱱᱩᱜᱼᱟ ᱛᱚ ᱥᱟᱱᱟᱢ ᱠᱷᱚᱱ ᱠᱚᱢᱡᱳᱨ ᱫᱚ ᱟᱢ ᱜᱮ ᱢᱮᱱᱟᱢᱟ᱾ ᱱᱚᱣᱟ ᱦᱚᱸ ᱢᱤᱫᱴᱮᱱ ᱥᱟᱹᱨᱤ ᱠᱟᱛᱷᱟ ᱠᱟᱱᱟ ᱟᱨ ᱮᱠᱥᱮᱯᱴ ᱦᱩᱭᱩᱜ ᱛᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾